ᱡᱚᱦᱟᱨ ᱜᱚᱸᱥᱟᱭ ᱢᱟᱨᱟᱝ ᱵᱩᱨᱩ, ᱥᱟᱱᱟᱢ ᱠᱚᱜᱮ ᱥᱟᱹᱨᱤ ᱫᱷᱚᱨᱚᱢ ᱥᱟᱹᱨᱤ ᱢᱟᱱᱟᱣ ᱡᱚᱦᱟᱨ ᱪᱟᱞ ᱠᱟᱛᱮ, ᱯᱳᱭᱞᱳ ᱛᱮ ᱤᱧ ᱯᱳᱭᱞᱳ ᱥᱟᱹᱨᱤ ᱫᱷᱚᱨᱚᱢ ᱜᱩᱨᱩ ᱵᱟᱵᱟ ᱦᱚᱯᱚᱱ ᱢᱟᱱᱰᱤ ᱴᱷᱮᱱ ᱤᱠᱟᱹᱧ ᱠᱷᱚᱡ ᱡᱚᱝᱚᱜ ᱠᱟᱱᱟ᱾ ᱫᱚᱥᱟᱨ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱜᱩᱨᱩ ᱵᱟᱵᱟ ᱴᱷᱮᱱ ᱤᱠᱟᱹᱧ ᱠᱷᱚᱡ ᱡᱚᱝᱚᱜ ᱠᱟᱱᱟ᱾ ᱛᱮᱥᱟᱨ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟᱜ ᱜᱚᱢᱠᱮ ᱴᱷᱮᱱ ᱤᱠᱟᱹᱧ ᱠᱷᱚᱡ ᱡᱚᱝᱚᱜ ᱠᱟᱱᱟ᱾ ᱠᱟᱨᱚᱱ ᱱᱚᱣᱟ ᱠᱟᱨᱚᱱ ᱛᱮᱜᱮ ᱤᱠᱟᱹᱧ ᱠᱷᱚᱡ ᱡᱚᱝᱚᱜ ᱠᱟᱱᱟ, ᱡᱟᱦᱟᱸ 28/2/2025 ᱛᱟᱹᱨᱤᱠᱷ ᱡᱟᱦᱟᱸ ᱫᱤᱞᱞᱤ ᱡᱚᱱᱛᱚᱨ ᱢᱚᱱᱛᱚᱨ ᱞᱮ ᱪᱟᱞᱟᱣ ᱞᱮᱱᱟ, ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱛᱮᱠᱚ ᱦᱚᱦᱚᱣᱟᱫᱤᱧ ᱛᱟᱦᱮᱱᱟ, ᱵᱤᱥᱮᱥ ᱠᱚᱨᱮ ᱥᱩᱵᱳᱫᱷ ᱵᱟᱹᱵᱩᱣᱟᱜ, ᱡᱟᱦᱟᱸ ᱫᱚ 2 ᱛᱟᱹᱨᱤᱠᱷ ᱨᱮ ᱚᱸᱰᱮᱧ ᱥᱚᱱᱢᱟᱱ ᱞᱮᱫᱮᱭᱟ᱾ ᱟᱨ ᱩᱱᱤᱭᱟᱜ ᱥᱚᱱᱢᱟᱱ ᱛᱮᱜᱮ ᱤᱧ ᱦᱚᱸᱧ ᱪᱟᱞᱟᱣ ᱞᱮᱱᱟ᱾ ᱟᱫᱚ ᱡᱟᱠ, ᱡᱟᱦᱟᱸ ᱠᱟᱱ ᱠᱟᱱ ᱜᱮ, ᱚᱸᱰᱮ ᱡᱟᱦᱟᱸ ᱢᱩᱰ ᱛᱮᱭᱟᱨ ᱮᱱᱟ, ᱚᱱᱟ ᱢᱩᱰ ᱫᱚ ᱟᱫᱚ ᱵᱟᱹᱧ ᱞᱟᱹᱭᱫᱟ᱾ ᱛᱚ ᱡᱟᱦᱟᱸ ᱜᱤᱧ ᱨᱚᱲ ᱟᱠᱟᱫ, ᱵᱟᱹᱲᱤᱡ ᱟᱠᱟᱫ, ᱠᱟᱹᱢᱤ ᱟᱠᱟᱫ, ᱟᱹᱠᱤᱱᱟᱜ ᱟᱹᱭᱩᱨ ᱥᱩᱛᱩᱜ ᱛᱮᱜᱮ ᱤᱧ ᱦᱚᱸᱧ ᱪᱟᱞᱟᱣ ᱟᱠᱟᱱᱟ᱾ ᱟᱨ ᱟᱹᱠᱤᱱᱟᱜ ᱟᱹᱭᱩᱨ ᱥᱩᱛᱩᱜ ᱛᱮᱜᱮ ᱦᱚᱭᱛᱳ ᱚᱸᱰᱮ ᱠᱳᱱᱳ ᱮᱠᱴᱟ ᱡᱟᱦᱟᱱᱟᱜ ᱜᱮ ᱚᱥᱚᱱᱛᱳᱥᱡᱚᱱᱚᱠ ᱠᱟᱨᱚᱱ ᱜᱷᱚᱴᱟᱣ ᱠᱟᱱᱟ, ᱚᱱᱟ ᱫᱚ ᱥᱩᱵᱳᱫᱷ ᱵᱟᱹᱵᱩ ᱜᱮ ᱵᱟᱲᱟᱭᱟ᱾ ᱛᱚᱵᱮ ᱥᱩᱵᱳᱫᱷ ᱵᱟᱹᱵᱩᱣᱟᱜ ᱟᱹᱭᱩᱨ ᱥᱩᱛᱩᱜ ᱛᱮᱜᱮ ᱤᱧ ᱫᱚᱧ ᱪᱟᱞᱟᱣ ᱞᱮᱱᱟ᱾ ᱡᱟᱠ, ᱥᱩᱵᱳᱫᱷ ᱵᱟᱹᱵᱩ ᱪᱮᱛᱟᱱ ᱨᱮ ᱡᱟᱦᱟᱸ ᱜᱤᱧ ᱨᱚᱲ ᱵᱟᱹᱲᱤᱡ ᱠᱟᱫ, ᱟᱨ ᱥᱚᱢᱟᱭ ᱠᱤᱥᱠᱩ ᱜᱩᱨᱩ ᱵᱟᱵᱟ ᱪᱮᱛᱟᱱ ᱨᱮ ᱡᱟᱦᱟᱸ ᱜᱤᱧ ᱨᱚᱲ ᱵᱟᱹᱲᱤᱡ ᱠᱟᱫ, ᱟᱨ ᱚᱸᱰᱮ ᱡᱟᱦᱟᱸ ᱜᱤᱧ ᱠᱟᱹᱢᱤ ᱵᱟᱹᱲᱤᱡ ᱠᱟᱫ, ᱩᱱᱠᱤᱱ ᱴᱷᱮᱱ ᱦᱚᱸ ᱤᱠᱟᱹᱧ ᱠᱷᱚᱡ ᱡᱚᱝᱚᱜ ᱠᱟᱱᱟ᱾ ᱟᱨ ᱥᱟᱱᱟᱢ ᱥᱟᱱᱛᱟᱲ ᱥᱚᱢᱟᱡᱽ ᱨᱮᱱ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱵᱚᱭᱦᱟ ᱢᱤᱥᱤ ᱠᱚ ᱴᱷᱮᱱ ᱦᱚᱸ ᱤᱠᱟᱹᱧ ᱠᱷᱚᱡᱚᱜ ᱠᱟᱱᱟ᱾ ᱠᱟᱨᱚᱱ ᱥᱚᱝᱜᱨᱟᱢ ᱜᱮᱛᱚ ᱡᱤᱭᱚᱱ᱾ ᱟᱫᱚ ᱥᱚᱝᱜᱨᱟᱢ ᱥᱚᱝᱜᱨᱟᱢ ᱛᱮ ᱚᱠᱟ ᱴᱷᱮᱱ ᱦᱚᱭᱛᱳᱧ ᱜᱚᱞᱚᱛ ᱟᱠᱟᱫᱟ ᱪᱟᱞᱟᱜ ᱨᱮ, ᱨᱚᱲ ᱨᱮ, ᱛᱚ ᱱᱚᱣᱟ ᱠᱚᱫᱚ ᱥᱟᱹᱨᱤ ᱫᱷᱚᱨᱚᱢ ᱜᱩᱨᱩ ᱵᱟᱵᱟ, ᱯᱳᱭᱞᱳ ᱥᱟᱹᱨᱤ ᱫᱷᱚᱨᱚᱢ ᱜᱩᱨᱩ ᱵᱟᱵᱟ ᱦᱚᱯᱚᱱ ᱢᱟᱱᱰᱤ ᱴᱷᱮᱱ ᱦᱚᱸ ᱤᱠᱟᱹᱧ ᱠᱷᱚᱡᱚᱜ ᱠᱟᱱᱟ᱾ ᱫᱚᱥᱟᱨ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱜᱩᱨᱩ ᱵᱟᱵᱟ ᱴᱷᱮᱱ ᱤᱠᱟᱹᱧ ᱠᱷᱚᱡᱚᱜ ᱠᱟᱱᱟ᱾ ᱛᱮᱥᱟᱨ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟᱜ ᱜᱚᱢᱠᱮ ᱦᱚᱸ ᱴᱷᱮᱱ ᱤᱠᱟᱹᱧ ᱠᱷᱚᱡᱚᱜ ᱠᱟᱱᱟ᱾ ᱦᱚᱭᱛᱳ ᱩᱱᱤ ᱨᱟᱹᱜᱤ ᱛᱟᱹᱯᱤᱥ ᱛᱮ ᱡᱟᱦᱟᱱᱟᱜ ᱜᱤᱧ ᱨᱚᱲ ᱵᱟᱹᱲᱤᱡ ᱠᱟᱫᱮᱭᱟ ᱥᱮᱧ ᱢᱮᱱ ᱵᱟᱹᱲᱤᱡ ᱠᱟᱫᱟ, ᱛᱚ ᱟᱡᱜᱮ ᱟᱹᱭᱩᱨ ᱤᱫᱤ ᱞᱤᱫᱤᱧᱟᱭ ᱟᱨ ᱟᱭᱟᱜ ᱟᱹᱭᱩᱨ ᱛᱮᱜᱤᱧ ᱪᱟᱞᱟᱣ ᱠᱟᱱᱟ᱾ ᱛᱚ ᱩᱱᱤ ᱦᱚᱭᱛᱳ ᱤᱧ ᱚᱠᱟ ᱴᱷᱮᱱ ᱚᱥᱚᱱᱛᱳᱥᱡᱚᱱᱚᱠ, ᱢᱟᱱᱮ ᱵᱮᱵᱚᱦᱟᱨ ᱤᱧ ᱧᱟᱢ ᱠᱮᱫ ᱠᱷᱟᱹᱛᱤᱨ ᱛᱮᱜᱮ ᱦᱚᱭᱛᱳ ᱤᱧ ᱦᱚᱸ ᱨᱟᱹᱜᱤ ᱛᱟᱹᱯᱤᱥ ᱠᱚ ᱵᱟᱹᱧ ᱥᱟᱢᱵᱲᱟᱣ ᱫᱟᱲᱮᱭᱟᱫᱟ᱾ ᱚᱱᱟᱛᱮ ᱦᱚᱭᱛᱳ ᱥᱩᱵᱳᱫᱷ ᱵᱟᱹᱵᱩ ᱦᱚᱸ ᱢᱤᱫ ᱵᱟᱨ ᱠᱟᱛᱷᱟᱧ ᱢᱮᱱ ᱯᱟᱨᱚᱢ ᱠᱟᱫᱮ ᱜᱮᱭᱟ᱾ ᱥᱩᱵᱳᱫᱷ ᱵᱟᱹᱵᱩ, ᱟᱞᱚᱢ ᱥᱟᱵ ᱫᱚᱦᱚ ᱠᱟᱜᱼᱟ, ᱤᱧ ᱟᱢ ᱴᱷᱮᱱ ᱤᱠᱟᱹᱧ ᱠᱷᱚᱡᱚᱜ ᱠᱟᱱᱟ᱾ ᱟᱨ ᱤᱧ ᱡᱟᱦᱟᱸ ᱢᱳᱢᱮᱱᱴᱟᱢ ᱵᱩᱡᱽ ᱜᱮᱭᱟ ᱛᱚ, ᱱᱤᱛᱚᱜ ᱫᱚ ᱟᱞᱮ ᱫᱚ ᱨᱚᱠᱛᱚ ᱠᱚᱦᱚᱸ ᱠᱟᱹᱴᱤᱡ ᱜᱚᱨᱚᱢ ᱜᱮᱛᱟ ᱞᱮᱭᱟ᱾ ᱨᱚᱠᱛᱚ ᱜᱚᱨᱚᱢ ᱛᱟᱞᱟ ᱛᱮᱜᱮ ᱦᱚᱭᱛᱳ ᱱᱩᱱᱟᱹᱜ ᱥᱚᱝᱜᱨᱟᱢ ᱠᱟᱛᱮ ᱟᱢ ᱴᱷᱮᱱᱤᱧ ᱥᱮᱴᱮᱨ ᱫᱟᱲᱮᱭᱟᱜ ᱛᱟᱦᱮᱱᱟ᱾ ᱡᱟᱦᱟᱸ ᱜᱮᱧ ᱨᱚᱲ ᱵᱟᱹᱲᱤᱡ ᱠᱟᱜ, ᱠᱟᱹᱢᱤ ᱵᱟᱹᱲᱤᱡ ᱠᱟᱜ, ᱟᱨᱤᱧ ᱧᱮᱞ ᱵᱟᱹᱲᱤᱡ ᱠᱟᱜ, ᱢᱚᱱᱮ ᱵᱟᱹᱲᱤᱡ ᱠᱟᱜ, ᱤᱠᱟᱹ ᱠᱟᱹᱧᱟ ᱵᱮᱱ᱾ ᱟᱨ ᱥᱟᱱᱟᱢ ᱠᱚᱜᱮ ᱯᱮ ᱤᱠᱟᱹ ᱠᱟᱹᱧᱟ᱾ ᱱᱤᱭᱟᱹ ᱠᱚᱜᱮ ᱢᱮᱱ ᱠᱟᱛᱮ ᱜᱮ ᱡᱚᱦᱟᱨᱤᱧ ᱪᱟᱞ᱾